ᱧᱮᱞ ᱫᱟᱲᱮᱭᱟᱜ ᱠᱟᱱ ᱜᱮᱭᱟ ᱯᱮ ᱛᱚ, ᱱᱤᱛᱚᱜ ᱯᱩᱨᱟᱹ ᱵᱟᱨᱩᱜᱷᱩᱴᱩ ᱨᱮ ᱡᱳᱨᱫᱟᱨ ᱯᱩᱨᱟᱹ ᱪᱟᱞᱟᱜ ᱠᱟᱱᱟ ᱫᱚᱠᱟᱱ ᱫᱟᱹᱱᱤ ᱵᱮᱱᱟᱣ, ᱦᱮᱸ ᱥᱮ᱾ ᱟᱨ ᱱᱚᱝᱠᱟ ᱟᱞᱚᱢ ᱠᱚᱭᱚᱜ ᱤᱧᱟ, ᱢᱚᱱᱮ ᱤᱧ ᱨᱮ ᱞᱟᱜᱟᱜᱼᱟ, ᱢᱚᱱᱮ ᱤᱧ ᱨᱮ ᱞᱟᱜᱟᱜᱼᱟ᱾ ᱡᱚᱦᱟᱨ ᱜᱮ ᱥᱟᱱᱟᱢ ᱠᱚᱜᱮ, ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱜᱼᱚᱭ ᱥᱮᱛᱟᱜ ᱠᱷᱚᱱ ᱟᱨᱟᱢᱵᱷᱚ ᱦᱩᱭᱩᱜ ᱠᱟᱱᱟ, ᱦᱮᱸ ᱥᱮ᱾ ᱟᱨ ᱱᱚᱜᱼᱚᱭ ᱧᱮᱞᱮ ᱠᱟᱱᱟ ᱯᱮ, ᱛᱮᱦᱮᱧ ᱫᱚ ᱦᱩᱰᱤᱧ ᱵᱟᱵᱟ ᱥᱮᱛᱟᱜ ᱥᱮᱛᱟᱜ ᱵᱤᱥᱠᱩᱴ ᱮ ᱡᱚᱢ ᱮᱫᱟ᱾ ᱵᱟᱵᱟ ᱜᱚ, ᱪᱮᱫ ᱠᱟᱱᱟ? ᱢᱟᱢᱟ, ᱦᱮᱸ? ᱱᱚᱜᱼᱚᱭ ᱢᱟᱢ ᱦᱚᱪᱚᱭᱮ ᱠᱟᱱᱟ ᱠᱚ᱾ ᱱᱚᱛᱮ ᱠᱚᱭᱚᱜ, ᱱᱚᱛᱮ ᱠᱚᱭᱚᱜ᱾ ᱵᱟᱵᱟ ᱜᱚ, ᱞᱟᱹᱭ ᱢᱮᱥᱮ, ᱞᱟᱭᱤᱠ ᱯᱮ, ᱥᱮᱭᱟᱨ ᱯᱮ᱾ ᱦᱩᱰᱤᱧ ᱵᱟᱵᱟ ᱞᱟᱹᱜᱤᱫ ᱱᱤᱥᱪᱚᱭ ᱢᱤᱫᱴᱟᱝ ᱞᱟᱭᱤᱠ ᱫᱚᱨᱠᱟᱨ ᱜᱮ ᱠᱟᱱ ᱛᱟᱵᱚᱱᱟ, ᱦᱮᱸ ᱥᱮ? ᱦᱮᱸ᱾ ᱤᱧ ᱵᱟᱵᱟ ᱛᱤᱱᱟᱹᱜ ᱟᱫᱚ ᱤᱧ ᱱᱤᱛᱚᱜ ᱤᱧ ᱢᱚᱱᱮᱭᱮᱫᱟ ᱵᱟᱨᱩᱜᱷᱩᱴᱩ ᱥᱮᱫ ᱤᱧ ᱪᱟᱞᱟᱜᱼᱟ ᱥᱮ ᱵᱟᱡᱟᱨ ᱥᱮᱫ ᱤᱧ ᱪᱟᱞᱟᱜᱼᱟ, ᱚᱱᱟᱜᱮ ᱦᱟᱸᱜ ᱵᱟᱹᱧ ᱴᱷᱤᱠ ᱫᱟᱲᱮᱭᱟᱜ ᱠᱟᱱᱟ, ᱦᱮᱸ ᱥᱮ᱾ ᱟᱫᱚ ᱧᱮᱞᱟᱵᱚᱱ ᱦᱟᱸᱜ ᱚᱠᱟ ᱥᱮᱫ ᱤᱧ ᱪᱟᱞᱟᱜ ᱠᱟᱱᱟ ᱦᱟᱸᱜ, ᱦᱮᱸ ᱥᱮ᱾ ᱵᱟᱹᱵᱩ ᱦᱟᱸᱜ ᱛᱩᱯᱩ ᱵᱟᱲᱟ ᱠᱟᱜ ᱢᱮ ᱦᱟᱸᱜ, ᱦᱮᱸ ᱥᱮ᱾ ᱮᱠᱷᱟᱱ ᱟᱞᱚᱢ ᱦᱤᱲᱤᱧ ᱜᱮᱭᱟ᱾ ᱦᱟᱱᱟ ᱱᱟᱣᱟ ᱠᱟᱹᱢᱤ ᱠᱟᱹᱢᱤ ᱛᱮ᱾ ᱱᱚᱜᱼᱚᱭ ᱥᱟᱹᱛ ᱥᱟᱯᱲᱟᱣ ᱦᱩᱭᱱᱟ, ᱱᱤᱛᱚᱜ ᱫᱚᱵᱚᱱ ᱪᱟᱞᱟᱜᱼᱟ, ᱪᱚᱞᱚ ᱵᱟᱨᱩᱜᱷᱩᱴᱩ ᱧᱮᱞ᱾ ᱵᱟᱨᱩᱜᱷᱩᱴᱩ ᱧᱮᱞ ᱵᱚᱱ ᱪᱟᱞᱟᱜ ᱠᱟᱱᱟ, ᱪᱚ᱾ ᱪᱚᱞᱚ, ᱪᱟᱞᱟᱣ ᱞᱮᱱ ᱜᱮᱵᱚᱱ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱛᱚ, ᱱᱤᱛᱚᱜ ᱯᱩᱨᱟᱹ ᱵᱟᱨᱩᱜᱷᱩᱴᱩ ᱨᱮ ᱡᱳᱨᱫᱟᱨ ᱯᱩᱨᱟᱹ ᱪᱟᱞᱟᱜ ᱠᱟᱱᱟ ᱫᱚᱠᱟᱱ ᱫᱟᱹᱱᱤ ᱵᱮᱱᱟᱣ, ᱦᱮᱸ ᱥᱮ᱾ ᱟᱨ ᱠᱚᱛᱚᱠ ᱠᱚᱫᱚ ᱠᱚ ᱯᱷᱤᱴᱤᱝ ᱜᱚᱫ ᱠᱟᱜ ᱛᱟᱵᱚᱱᱟ, ᱦᱮᱸ ᱥᱮ, ᱟᱨ ᱠᱚᱛᱚᱠ ᱠᱚᱫᱚ ᱟᱹᱣᱨᱤᱭᱟ᱾ ᱮᱠᱫᱚᱢ ᱟᱹᱰᱤ ᱡᱳᱨᱫᱟᱨ ᱠᱚ ᱪᱷᱩᱴᱟᱹᱣ ᱠᱟᱱᱟ᱾ ᱟᱨ ᱟᱹᱰᱤ ᱠᱤᱪᱷᱩ ᱠᱚᱢ ᱥᱚᱢᱚᱭ ᱛᱮᱜᱮ ᱦᱚᱭᱛᱳ ᱠᱚ ᱯᱷᱤᱴᱤᱝᱟ᱾ ᱪᱚᱞᱚ ᱢᱟᱲᱟᱝ ᱥᱮᱫ ᱵᱚᱱ ᱧᱮᱞ ᱞᱮᱜᱮ᱾ ᱱᱤᱛᱚᱜ ᱯᱮ ᱧᱮᱞ ᱫᱟᱲᱮᱭᱟᱹᱧ ᱠᱟᱱᱟ, ᱱᱤᱛᱚᱜ ᱥᱳᱢᱵᱟᱨ ᱦᱟᱴ ᱤᱧ ᱦᱮᱡ ᱟᱠᱟᱱᱟ᱾ ᱟᱨ ᱱᱚᱜᱼᱚᱭ ᱡᱩᱞᱩᱯ ᱤᱧ ᱟᱹᱜᱩ ᱠᱟᱫᱟ, ᱡᱩᱞᱩᱯ ᱠᱤᱪᱷᱩ ᱫᱷᱟᱨ ᱠᱚᱢ ᱠᱟᱱᱟ ᱠᱷᱟᱹᱛᱤᱨ, ᱟᱨ ᱱᱚᱰᱮ ᱵᱮᱥᱤ ᱫᱷᱟᱨ ᱦᱩᱭᱩᱜ ᱠᱟᱱᱟ ᱦᱟᱸᱜ, ᱧᱮᱞ ᱛᱟᱵᱚᱱ ᱯᱮ᱾ ᱱᱚᱜᱼᱚᱭ ᱵᱟᱨᱭᱟ ᱜᱮ ᱱᱤᱛᱚᱜ ᱫᱚ ᱫᱷᱟᱨ ᱦᱩᱭ ᱜᱚᱫ ᱟᱠᱟᱱᱟ, ᱦᱮᱸ ᱥᱮ᱾ ᱟᱨ ᱪᱚᱞᱚ ᱵᱚᱱ ᱞᱟᱦᱟ ᱥᱮᱫ ᱵᱚᱱ ᱪᱟᱞᱟᱣ ᱞᱮᱱ ᱜᱮ᱾ এটাই কি 130 টাকা? ᱱᱤᱛᱚᱜ ᱵᱤᱱᱯᱩᱨ ᱨᱮ ᱢᱮᱱᱟᱜ ᱟᱠᱟᱫᱤᱧᱟ ᱟᱨ ᱤᱧ ᱱᱤᱛᱚᱜ ᱴᱤᱵᱷᱤᱧ ᱨᱤᱪᱟᱨᱡᱽ ᱮᱫᱟ, ᱧᱮᱞᱤᱧ ᱠᱟᱱ ᱜᱮᱭᱟ ᱯᱮ ᱱᱚᱜᱼᱚᱭ᱾